आइए, चाय कॉफी, चाय कॉफी। पी लीजिए। गरम गरम चाय। चाय बोले, चाय कप। मैगी गरम गरम। गरम गरम मैगी। आइए, आइए। हाँ, ओनली 50 रुपया, ओनली मैगी 50। मोमो 80। अभी बहुत टाइम है भाई, आइए, आइए, चाय पी के जाइए। ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱢᱩᱱᱟᱹ ᱢᱟᱹᱨᱰᱤ, ᱡᱚᱛᱚ ᱠᱚᱜᱮ ᱥᱟᱹᱜᱩᱱ ᱫᱟᱨᱟᱢ᱾ ᱟᱨ ᱨᱟᱵᱟᱝ ᱨᱮᱱᱟᱜ ᱚᱠᱟ ᱛᱮᱵᱚᱱ ᱦᱮᱡ ᱟᱠᱟᱱᱟ, ᱠᱩᱥᱪᱟᱱ ᱢᱟ ᱦᱤᱡᱩᱜ ᱜᱮᱭᱟ᱾ ᱛᱚ ᱛᱮᱦᱮᱧ ᱫᱚ ᱱᱟᱦᱟᱜ ᱴᱟᱭᱜᱟᱨ ᱦᱤᱞ ᱥᱮᱫ ᱵᱚᱱ ᱦᱮᱡ ᱟᱠᱟᱱᱟ᱾ ᱥᱟᱱᱨᱟᱭᱤᱡᱽ ᱧᱮᱧᱮᱞ᱾ ᱪᱟᱸᱫᱚ ᱨᱟᱠᱟᱵ ᱵᱚᱱ ᱧᱮᱞᱟ ᱯᱩᱨᱟᱹ ᱥᱩᱨ ᱠᱷᱚᱱ᱾ ᱟᱨ ᱥᱮᱛᱟᱜ ᱯᱟᱭᱟᱨ ᱨᱮᱜᱮ ᱱᱟᱦᱟᱜ ᱱᱚᱜᱼᱚᱭ ᱢᱳᱢᱳ ᱟᱨ ᱢᱮᱜᱤ ᱵᱚᱱ ᱡᱚᱢᱮᱜᱼᱟ, ᱱᱟᱥᱛᱟᱜ ᱠᱟᱱᱟ ᱵᱚᱱ᱾ ᱱᱚᱰᱮᱱᱟᱜ ᱴᱮᱢᱯᱟᱨᱮᱪᱟᱨ ᱦᱩᱭᱩᱜ ᱠᱟᱱᱟ 3 ᱰᱤᱜᱽᱨᱤ, ᱟᱨ ᱥᱮᱛᱟᱜ ᱨᱮᱵᱚᱱ ᱱᱟᱥᱛᱟᱜ ᱠᱟᱱᱟ ᱢᱳᱢᱳᱥ ᱟᱨ ᱢᱮᱜᱤ᱾ ᱧᱮᱞ ᱚᱱᱟ ᱫᱚ ᱠᱟᱹᱴᱤᱡ᱾ ᱟᱹᱰᱤ ᱠᱷᱟᱛᱨᱟ ᱨᱟᱵᱟᱝ ᱵᱩᱡᱷᱟᱹᱜ ᱠᱟᱱᱟ᱾ ᱠᱤᱱᱛᱩ ᱢᱳᱢᱳ 3 ᱰᱤᱜᱽᱨᱤ ᱢᱟᱱᱮ ᱵᱷᱟᱹᱵᱤ ᱢᱟ ᱛᱟᱵᱚᱱ ᱪᱮᱫ ᱞᱮᱠᱟ ᱵᱩᱡᱷᱟᱹᱜ ᱠᱟᱱᱟ᱾ ᱟᱹᱰᱤ ᱵᱷᱚᱭᱟᱱᱚᱠ ᱨᱟᱵᱟᱝ᱾ ᱢᱮᱜᱤ ᱠᱷᱟ ᱞᱳ ᱜᱟᱭᱤᱥ᱾ ᱟᱨ ᱠᱟᱹᱡ ᱠᱷᱟᱱ ᱵᱚᱨᱚᱯᱷ ᱠᱚ ᱧᱩᱨ ᱩᱛᱟᱹᱨᱚᱜᱼᱟ᱾ ᱟᱪᱪᱷᱟ, ᱱᱟᱥᱛᱟ ᱞᱮᱱ ᱜᱮᱵᱚᱱ, ᱤᱱᱟᱹ ᱯᱚᱨ ᱱᱟᱦᱟᱜ ᱨᱮᱭᱟᱲ ᱪᱟᱵᱟᱜ ᱠᱟᱱᱟ ᱱᱚᱣᱟ ᱠᱚ᱾ ᱟᱨ ᱥᱟᱱᱨᱟᱭᱤᱡᱽ ᱱᱟᱦᱟᱜ ᱢᱮᱱᱟᱜᱼᱟ ᱚᱱᱠᱟ ᱫᱚ 6:25 ᱨᱮ᱾ ᱤᱱᱟᱹᱜ ᱜᱷᱟᱹᱲᱤᱡ ᱟᱵᱚ ᱵᱚᱱ ᱫᱟᱬᱟ ᱵᱟᱲᱟ ᱦᱟᱛᱟᱲᱟ ᱱᱚᱛᱮ ᱠᱚᱨᱮ᱾ ᱟᱨ ᱚᱱᱟ ᱵᱟᱠᱷᱨᱟ ᱜᱮ ᱱᱚᱰᱮ ᱫᱚ, ᱮᱠᱪᱩᱭᱮᱞᱤ ᱫᱚ ᱚᱱᱟ ᱵᱟᱠᱷᱨᱟ ᱜᱮ ᱦᱚᱲ ᱠᱚ ᱦᱤᱡᱩᱜ ᱠᱟᱱᱟ ᱱᱚᱰᱮ ᱫᱚ, ᱥᱟᱱᱨᱟᱭᱤᱡᱽ ᱧᱮᱞ ᱞᱟᱹᱜᱤᱫ ᱜᱮ᱾ ᱟᱨ ᱯᱩᱨᱟᱹ ᱵᱷᱤᱲ ᱪᱟᱵᱟ ᱠᱟᱱᱟ, ᱯᱩᱨᱟᱹ ᱵᱷᱤᱲ᱾ ᱡᱟᱭᱜᱟ ᱠᱚ ᱧᱟᱢᱚᱜᱼᱟ ᱵᱟᱭ ᱧᱟᱢᱚᱜᱼᱟ ᱚᱱᱠᱟ ᱜᱚᱫᱚᱜᱼᱟ᱾ ᱮᱦᱚᱵ ᱩᱛᱟᱹᱨ ᱠᱟᱱᱟ᱾ ᱱᱚᱣᱟ ᱧᱮᱞ ᱞᱟᱹᱜᱤᱫ ᱜᱮ ᱡᱚᱛᱚ ᱦᱚᱲ ᱠᱚ ᱛᱟᱺᱜᱤ ᱟᱠᱟᱫ ᱛᱟᱦᱮᱸᱫ᱾ ᱱᱚᱣᱟ ᱴᱟᱭᱜᱟᱨ ᱦᱤᱞ ᱠᱷᱚᱱ ᱫᱚ ᱵᱟᱨᱭᱟ ᱡᱤᱱᱤᱥ ᱧᱮᱞᱚᱜᱼᱟ, ᱢᱤᱫᱴᱤᱡ ᱫᱚ ᱪᱟᱸᱫᱚ ᱨᱟᱠᱟᱵ, ᱡᱟᱦᱟᱱᱟᱜ ᱵᱚ ᱥᱩᱨᱡᱚ ᱩᱫᱚᱭ ᱵᱚᱱ ᱢᱮᱱᱮᱫᱼᱟ ᱟᱨ ᱵᱟᱝᱠᱷᱟᱱ ᱥᱟᱱᱨᱟᱭᱤᱡᱽ ᱵᱚᱱ ᱢᱮᱱᱮᱫ, ᱟᱨ ᱢᱤᱫᱴᱟᱝ ᱫᱚ ᱦᱩᱭᱩᱜ ᱠᱟᱱᱟ ᱠᱟᱧᱪᱚᱱᱡᱚᱝᱜᱷᱟ᱾ ᱟᱨ ᱱᱤᱭᱟᱹ ᱵᱟᱨᱭᱟ ᱡᱤᱱᱤᱥ ᱧᱮᱧᱮᱞ ᱠᱷᱟᱹᱛᱤᱨ ᱜᱮ ᱱᱟᱜ ᱦᱚᱲ ᱫᱚᱠᱚ ᱦᱤᱡᱩᱜᱼᱟ, ᱟᱹᱰᱤ ᱥᱚᱠᱛᱚ ᱠᱚ ᱡᱟᱣᱨᱟᱜᱼᱟ ᱤᱱᱟᱹ ᱵᱟᱨᱭᱟ ᱡᱤᱱᱤᱥ ᱧᱮᱧᱮᱞ ᱠᱷᱟᱹᱛᱤᱨ ᱜᱮ᱾ ᱨᱮᱭᱟᱲ ᱨᱟᱵᱟᱝ ᱥᱟᱦᱟᱣ ᱠᱟᱛᱮ ᱨᱮᱦᱚᱸ ᱯᱩᱨᱟᱹ ᱚᱱᱟ ᱧᱮᱧᱮᱞ ᱞᱟᱹᱜᱤᱫ ᱠᱚ ᱦᱤᱡᱩᱜᱼᱟ᱾ ᱩᱠᱩᱨ ᱠᱚ ᱚᱠᱟ ᱥᱮᱫ ᱨᱮ? ᱱᱚᱰᱮ ᱠᱷᱚᱱ ᱧᱮᱞ ᱢᱟ ᱛᱟᱵᱚᱱ ᱱᱤᱛᱚᱜ ᱠᱟᱧᱪᱚᱱᱡᱚᱝᱜᱷᱟ ᱪᱮᱫ ᱞᱮᱠᱟ ᱧᱮᱞᱚᱜ ᱠᱟᱱᱟ, ᱠᱚᱢᱮᱱᱴ ᱠᱟᱛᱮ ᱞᱟᱹᱭ ᱢᱮ ᱱᱟᱜ ᱛᱟᱵᱚᱱ᱾ ᱟᱨ अच्छा, जो लंबा वाला रास्ता से या छोटा रास्ता से? ᱛᱚᱵᱮ ᱪᱟᱸᱫᱚ ᱨᱟᱠᱟᱵ ᱱᱟᱦᱟᱜ ᱵᱚᱱ ᱧᱮᱞ ᱠᱮᱜᱼᱟ, ᱟᱨ ᱪᱟᱸᱫᱚ ᱦᱟᱹᱥᱩᱨ ᱢᱟ ᱵᱟᱭ ᱧᱮᱞᱚᱜᱼᱟ ᱱᱤᱛᱚᱜ ᱢᱟ, ᱪᱟᱸᱫᱚ ᱨᱟᱠᱟᱵ ᱜᱮ ᱱᱟᱦᱟᱜ᱾ ᱱᱚᱰᱮ ᱫᱚ ᱠᱷᱟᱹᱞᱤ ᱪᱟᱸᱫᱚ ᱨᱟᱠᱟᱵ ᱠᱷᱟᱹᱛᱤᱨ ᱜᱮ ᱴᱟᱭᱜᱟᱨ ᱦᱤᱞ ᱫᱚᱠᱚ ᱦᱤᱡᱩᱜᱼᱟ, ᱪᱟᱸᱫᱚ ᱨᱟᱠᱟᱵ ᱧᱮᱧᱮᱞ ᱠᱷᱟᱹᱛᱤᱨ ᱜᱮ᱾ ᱟᱨ ᱵᱷᱤᱲ ᱫᱚ ᱠᱮᱵᱚᱞ ᱚᱱᱟ ᱵᱟᱠᱷᱨᱟ ᱜᱮ, ᱚᱱᱟ ᱛᱟᱯᱚᱨᱮ ᱱᱚᱣᱟ ᱯᱟᱥᱴᱟ ᱱᱟᱦᱟᱜ ᱡᱟᱦᱟᱸ ᱧᱮᱞᱚᱜ ᱠᱟᱱᱟ ᱠᱟᱧᱪᱚᱱᱡᱚᱝᱜᱷᱟ, ᱮᱱᱮ ᱤᱱᱟᱹ ᱵᱟᱨᱭᱟ ᱡᱤᱱᱤᱥ ᱧᱮᱧᱮᱞ ᱠᱷᱟᱹᱛᱤᱨ ᱜᱮ ᱦᱚᱲ ᱩᱱᱟᱹᱜ ᱵᱷᱤᱲ, ᱢᱟᱱᱮ ᱟᱹᱰᱤ ᱵᱷᱚᱭᱟᱱᱚᱠ ᱵᱷᱤᱲ ᱦᱩᱭᱩᱜᱼᱟ ᱱᱚᱰᱮ᱾ ᱟᱨ ᱡᱟᱹᱥᱛᱤ ᱴᱟᱭᱤᱢ ᱫᱚ ᱵᱟᱝ ᱜᱮ, ᱠᱚᱢ ᱥᱮ ᱠᱚᱢ ᱟᱫᱷᱟ ᱜᱷᱚᱱᱴᱟ ᱜᱟᱱ ᱜᱮ, ᱟᱫᱷᱟ ᱜᱷᱚᱱᱴᱟ ᱨᱮᱱᱟᱝ ᱢᱮᱦᱱᱚᱛ ᱟᱨ ᱟᱫᱷᱟ ᱜᱷᱚᱱᱴᱟ ᱨᱮᱱᱟᱝ ᱧᱮᱧᱮᱞ, ᱩᱱᱟᱹᱜ ᱨᱟᱹᱥᱠᱟᱹ ᱵᱩᱡᱷᱟᱹᱜᱼᱟ, ᱡᱮᱢᱚᱱ ᱛᱮ ᱥᱚᱨᱚᱜᱽᱯᱩᱨᱤᱧ ᱧᱮᱞ ᱠᱮᱫ ᱞᱮᱠᱟ ᱵᱩᱡᱷᱟᱹᱣ ᱜᱚᱫᱚᱜᱼᱟ᱾ ᱚᱱᱛᱮ ᱠᱷᱚᱱ ᱡᱟᱦᱟᱸ ᱞᱮᱠᱟ ᱪᱟᱸᱫᱚᱭ ᱨᱟᱠᱟᱵᱼᱟ, ᱱᱚᱛᱮᱱᱟᱜ ᱱᱚᱣᱟ ᱠᱟᱧᱪᱚᱱᱡᱚᱝᱜᱷᱟ ᱨᱮ ᱯᱩᱨᱟᱹ ᱯᱷᱳᱠᱟᱥᱚᱜᱼᱟ᱾ ᱚᱱᱮ ᱚᱱᱟᱜᱮ ᱛᱟᱜᱽᱲᱟ ᱫᱚ ᱧᱮᱞᱚᱜᱼᱟ᱾ ᱟᱨ ᱜᱚᱴᱟ ᱜᱮ ᱵᱩᱨᱩ ᱟᱨ ᱵᱩᱨᱩ ᱠᱚᱫᱚ ᱠᱷᱟᱹᱞᱤ ᱱᱚᱰᱮ ᱯᱩᱨᱟᱹ ᱪᱮᱛᱟᱱ ᱨᱮ ᱢᱮᱱᱟᱜᱼᱟ ᱚᱱᱟ ᱫᱚ, ᱴᱟᱭᱜᱟᱨ ᱦᱤᱞ ᱫᱚ᱾ ᱟᱨᱦᱚᱸ ᱱᱤᱛᱚᱜ ᱫᱚᱠᱚ ᱦᱚᱲ ᱠᱚᱠᱚ ᱪᱟᱞᱟᱣ ᱪᱟᱵᱟᱭᱮᱱᱟ, ᱵᱟᱠᱷᱟᱱ ᱯᱩᱨᱟᱹ ᱱᱚᱣᱟ ᱠᱚᱨᱮ ᱯᱷᱩᱞ᱾ ᱛᱟᱨᱯᱚᱨᱮ ᱱᱚᱣᱟ ᱵᱟᱞᱠᱚᱱᱤ ᱠᱚᱨᱮ, ᱵᱟᱞᱠᱚᱱᱤ ᱨᱮᱫᱚ ᱯᱩᱭᱥᱟᱹ ᱠᱚ ᱤᱫᱤᱭᱮᱫᱼᱟ, ᱞᱟᱛᱟᱨ ᱫᱚ ᱚᱱᱟ ᱫᱚ ᱯᱷᱤᱨᱤ ᱜᱮ᱾ ᱟᱵᱚ ᱫᱚ ᱯᱷᱤᱨᱤ ᱜᱮᱵᱚᱱ ᱧᱮᱞ ᱠᱮᱜᱼᱟ᱾ ᱢᱟᱲᱟᱝ ᱦᱟᱱᱛᱮ ᱵᱚᱱ ᱧᱮᱞᱮᱫ ᱫᱚ ᱛᱟᱦᱮᱸᱫ ᱪᱟᱸᱫᱚ ᱨᱟᱠᱟᱵ ᱥᱮᱫ, ᱚᱱᱟ ᱤᱫᱤ ᱛᱮ ᱱᱚᱰᱮ ᱫᱚᱵᱚᱱ ᱛᱟᱭᱱᱚᱢᱮᱫ ᱛᱟᱦᱮᱸᱫ᱾ ᱱᱤᱛᱚᱜ ᱫᱚᱠᱚ ᱠᱚᱢ ᱜᱚᱫ ᱟᱠᱟᱱᱟ᱾ ᱱᱚᱰᱮ ᱫᱚ ᱵᱟᱞᱠᱚᱱᱤ ᱯᱟᱨᱴᱤ ᱠᱟᱱᱟ ᱠᱚ ᱱᱩᱠᱩ ᱫᱚ, ᱯᱩᱭᱥᱟᱹ 20 ᱴᱟᱠᱟ ᱠᱟᱛᱮᱫ᱾ ᱱᱚᱛᱮ ᱫᱚ ᱪᱟᱸᱫᱚ ᱨᱟᱠᱟᱵ ᱠᱟᱱᱟ, ᱱᱚᱝᱠᱟᱛᱮ ᱧᱮᱞ ᱢᱮ ᱛᱟᱵᱚᱱ, ᱯᱩᱨᱟᱹ ᱵᱩᱨᱩ ᱟᱨ ᱵᱩᱨᱩ ᱜᱮ᱾ ᱱᱚᱰᱮᱱᱟᱜ ᱨᱟᱵᱟᱝ ᱯᱩᱨᱟᱹ 2 ᱰᱤᱜᱽᱨᱤ ᱨᱮ ᱢᱮᱱᱟᱜᱼᱟ ᱱᱤᱛᱚᱜ, ᱡᱟᱦᱟᱸ ᱨᱟᱵᱟᱝ ᱵᱩᱡᱷᱟᱹᱜ ᱠᱟᱱᱟ᱾ ᱟᱨ ᱡᱚᱛᱚ ᱦᱚᱲ ᱵᱚᱱ ᱦᱮᱡ ᱟᱠᱟᱱᱟ, ᱵᱟᱵᱟ ᱛᱟᱠᱚ ᱠᱚ, ᱟᱫᱚ ᱚᱠᱟ ᱥᱮᱫ ᱨᱮ ᱢᱮᱱᱟᱜ ᱠᱚᱣᱟ ᱚᱱᱟ ᱵᱟᱵᱚᱱ ᱵᱟᱲᱟᱭ ᱟᱠᱟᱫᱼᱟ᱾ ᱧᱮᱞ ᱠᱮᱜᱼᱟ ᱯᱮ ᱪᱮ ᱵᱟᱝ ᱜᱮ? ᱧᱮᱞ ᱠᱮᱜᱼᱟ ᱯᱮ? ᱦᱳᱭ᱾ ᱦᱮᱸ? ᱪᱮᱦᱨᱟ ᱧᱮᱞᱚᱜ ᱠᱟᱱᱟ᱾ ᱢᱟᱲᱟᱝ ᱨᱮᱞᱮ ᱛᱟᱦᱮᱸ ᱞᱮᱱᱟ᱾ ᱟᱹᱰᱤ ᱵᱮᱥ ᱵᱩᱡᱷᱟᱹᱣ᱾ ᱯᱩᱨᱟᱹ ᱵᱮᱥ᱾ ᱪᱮᱫ ᱠᱚ ᱵᱟᱢ ᱧᱮᱞ ᱠᱮᱜᱼᱟ? ᱪᱟᱸᱫᱚ ᱨᱟᱠᱟᱵ ᱜᱮ᱾ ᱪᱟᱸᱫᱚ ᱨᱟᱠᱟᱵ ᱜᱮ᱾ ᱚᱸᱰᱮᱱᱟᱜ ᱱᱟᱣᱟ ᱠᱟᱧᱪᱚᱱᱡᱚᱝᱜᱷᱟ ᱨᱮ ᱯᱩᱨᱟᱹ ᱯᱷᱳᱠᱟᱥᱚᱜ ᱠᱟᱱᱟ᱾ ᱦᱳᱭ, ᱯᱨᱚᱛᱷᱚᱢ ᱚᱸᱰᱮ ᱨᱟᱠᱟᱵᱼᱟ, ᱤᱱᱟᱹ ᱯᱚᱨᱮ ᱵᱟᱫ ᱵᱟᱹᱠᱤ ᱮᱴᱟᱜ ᱠᱚᱨᱮ ᱫᱚ ᱱᱚᱰᱮᱱᱟᱜ ᱫᱚ᱾ ᱛᱤ ᱢᱟ ᱚᱱᱠᱟ ᱦᱤᱞᱟᱹᱜ ᱠᱟᱱᱟ ᱨᱟᱵᱟᱝ ᱛᱮ, ᱟᱹᱰᱤ ᱠᱷᱟᱛᱟᱨᱱᱟᱠ᱾ 2 ᱰᱤᱜᱽᱨᱤ ᱥᱮᱞᱥᱤᱭᱟᱥ ᱨᱮ ᱢᱮᱱᱟᱜ ᱫᱚ, ᱱᱤᱛᱚᱜ ᱯᱟᱞᱮ 1 ᱠᱚ ᱥᱮᱴᱮᱨ ᱜᱚᱫ ᱮᱱᱟ᱾ ᱮᱱᱟᱝ ᱵᱚᱱ ᱦᱮᱡ ᱮᱱ ᱡᱚᱦᱚᱜ ᱫᱚ 3 ᱛᱟᱦᱮᱸ ᱞᱮᱱᱟ, ᱮᱱᱟᱝ ᱡᱟᱦᱟᱸ ᱛᱤᱨᱮ ᱵᱚᱱ ᱦᱮᱡ ᱮᱱᱟ, ᱩᱱ ᱡᱚᱦᱚᱜ ᱫᱚ 3 ᱛᱟᱦᱮᱸ ᱞᱮᱱᱟ, ᱟᱨ ᱱᱤᱛᱚᱜ ᱫᱚ ᱯᱩᱨᱟᱹ 2 ᱨᱮ ᱥᱮᱴᱮᱨ ᱟᱠᱟᱱᱟ᱾ 2 ᱨᱮ ᱥᱮᱴᱮᱨ᱾ 2 ᱠᱷᱚᱱ ᱯᱟᱞᱮ 1 ᱤᱫᱤᱭᱮᱱᱟ ᱱᱤᱛᱚᱜ᱾ ᱟᱨ ᱱᱚᱰᱮ ᱫᱚ ᱯᱩᱨᱟᱹ ᱪᱮᱛᱟᱱ ᱨᱮ ᱢᱮᱱᱟᱜᱼᱟ ᱪᱮ, ᱚᱱᱟᱛᱮ ᱛᱟᱹᱦᱩᱸ ᱨᱮᱭᱟᱲ ᱵᱩᱡᱷᱟᱹᱜ ᱠᱟᱱᱟ᱾ ᱱᱚᱛᱮ ᱨᱮ ᱛᱟᱦᱮᱱ ᱞᱮ ᱛᱟᱦᱮᱸ, ᱱᱚᱛᱮ ᱨᱮ᱾ ᱦᱮᱸ, ᱱᱚᱰᱮ ᱟᱞᱮ ᱫᱚ᱾ ᱚ ᱦᱚᱸ᱾ ᱱᱚᱰᱮ ᱥᱟᱢᱱᱟ᱾ ᱴᱚᱭᱞᱮᱴ ᱚᱠᱟᱨᱮ ᱢᱮᱱᱟᱜᱼᱟ? ᱦᱟᱱᱮ, ᱦᱟᱱᱮ᱾ ᱦᱚᱸ, ᱱᱚᱰᱮ᱾ ᱚᱱᱮ ᱚᱸᱰᱮ᱾ ᱤᱧ ᱚᱱᱟ ᱪᱮᱛᱟᱱ ᱨᱤᱧ ᱫᱮᱡ ᱞᱮᱱᱟ, ᱦᱟᱱᱮ ᱦᱟᱱᱟ ᱠᱚᱬ ᱨᱮ᱾ ᱩᱱᱠᱩ ᱫᱚ ᱱᱚᱰᱮ ᱴᱮᱞᱤᱥᱠᱳᱯ ᱛᱮᱠᱚ ᱧᱮᱞᱮᱜᱼᱟ᱾ ᱵᱟᱵᱟᱭ ᱧᱮᱞ ᱧᱟᱢᱮᱫᱼᱟ ᱪᱮ ᱵᱟᱝᱟ? ᱢᱟ ᱵᱟ, ᱧᱮᱞ ᱧᱟᱢᱮᱫ ᱟᱢ ᱪᱮ ᱵᱟᱝᱟ? ᱪᱮᱫ ᱮᱢ ᱧᱮᱞ ᱧᱟᱢ ᱠᱮᱜᱼᱟ ᱵᱟ? ᱚᱱᱟ ᱠᱟᱧᱪᱚᱱᱡᱚᱝᱜᱷᱟ᱾ ᱠᱟᱧᱪᱚᱱᱡᱚᱝᱜᱷᱟ᱾ ᱟᱭᱳᱣᱟᱜ ᱯᱟᱹᱲᱤ᱾ ᱯᱩᱨᱟᱹ ᱵᱚᱨᱚᱯᱷ ᱦᱤ ᱵᱚᱨᱚᱯᱷ᱾ ᱟᱨ ᱵᱟᱹᱠᱤ ᱢᱮᱱᱟᱜ ᱵᱚᱱ ᱜᱮᱭᱟ᱾ ᱧᱮᱞᱚᱜ ᱠᱟᱱᱟ ᱛᱚ᱾ ᱢᱟᱢᱚ ᱫᱷᱚᱨᱟᱜ ᱠᱟᱱᱟ ᱪᱮ ᱵᱟᱝᱟ? ᱪᱮᱫ ᱵᱤᱱ ᱧᱮᱞ ᱠᱮᱫᱟ? ᱫᱷᱤᱨᱤ ᱠᱚ? ᱯᱩᱸᱰ ᱜᱮ ᱧᱮᱞᱚᱜ ᱠᱟᱱᱟ᱾ ᱯᱩᱸᱰ ᱜᱮ᱾ ᱫᱷᱤᱨᱤ ᱠᱚ ᱧᱮᱞ ᱵᱤᱰᱟᱹᱣ ᱧᱚᱜ ᱵᱤᱱ᱾ ᱟᱢ ᱫᱚ ᱧᱮᱞ ᱠᱮᱫ ᱟᱢ ᱪᱮ ᱵᱟᱝᱟ? ᱟᱹᱣᱨᱤ ᱧᱮᱞᱟ ᱦᱟᱯᱮ᱾ ᱱᱚᱣᱟ ᱨᱮᱫᱚ ᱩᱱᱟᱹᱜ ᱵᱟᱭ ᱧᱮᱞ ᱴᱷᱤᱠᱟᱹᱜ ᱠᱟᱱᱟ᱾ ᱪᱮᱫ ᱞᱮᱠᱟ ᱫᱮᱠᱷᱟᱣ ᱢᱮᱥᱮ? ᱵᱚᱨᱚᱯᱷ ᱠᱟᱱᱟ, ᱵᱚᱨᱚᱯᱷ ᱧᱩᱨ ᱠᱟᱱᱟ ᱯᱩᱨᱟᱹ᱾ ᱯᱩᱨᱟᱹ᱾ ᱚᱱᱟᱛᱮ ᱵᱮᱥ ᱧᱮᱞᱚᱜ ᱯᱟᱣᱟᱨ ᱚᱱᱮ᱾ ᱚᱸᱰᱮ ᱫᱚᱵᱚᱱ ᱧᱮᱞ ᱪᱟᱵᱟ ᱜᱚᱫ ᱠᱮᱜᱼᱟ᱾ ᱟᱨ ᱱᱤᱛᱚᱜ ᱫᱚ ᱜᱟᱹᱰᱤ ᱥᱮᱫ ᱜᱮᱵᱚᱱ ᱪᱟᱞᱟᱜ ᱠᱟᱱᱟ᱾ ᱱᱤᱭᱟᱹ ᱯᱚᱨᱮ ᱧᱮᱞᱮᱫᱼᱟ ᱵᱚᱱ ᱟᱨ ᱚᱠᱟ ᱨᱮᱵᱚᱱ ᱪᱟᱞᱟᱣ ᱫᱟᱲᱮᱭᱟᱜ ᱠᱟᱱᱟ ᱦᱟᱸᱜ᱾ ᱟᱨ ᱱᱚᱰᱮᱱᱟᱜ ᱢᱮᱜᱤ ᱪᱟᱭ, ᱱᱚᱣᱟ ᱴᱮᱥᱴ ᱛᱟᱨᱟᱭ ᱯᱮᱜᱮ ᱛᱟᱵᱚᱱ᱾ ᱢᱳᱢᱳ᱾ ᱡᱟᱦᱟᱸ ᱛᱤᱥ ᱜᱮᱯᱮ ᱦᱤᱡᱩᱜ, ᱱᱚᱰᱮ ᱴᱮᱥᱴ ᱠᱟᱛᱮ ᱜᱮ ᱪᱟᱞᱟᱜ ᱞᱚᱞᱚ ᱞᱚᱞᱚ ᱡᱷᱟᱠᱟᱥ ᱵᱩᱡᱷᱟᱹᱜᱼᱟ᱾ ᱮᱱᱟᱝ ᱟᱞᱮ ᱢᱟ ᱡᱚᱢ ᱠᱮᱜᱼᱟ ᱞᱮ᱾ ᱟᱞᱮ ᱢᱟ ᱡᱚᱢ ᱠᱮᱜᱼᱟ ᱟᱨ ᱮᱱᱟᱝ ᱠᱟᱥᱴᱚᱢᱟᱨ ᱦᱚᱸᱞᱮ ᱦᱚᱦᱚ ᱛᱚᱨᱟ ᱟᱫ ᱠᱚᱣᱟ᱾ ᱡᱚᱛᱚ ᱦᱮᱡ ᱱᱟ ᱠᱚ ᱟᱨ ᱡᱚᱛᱚ ᱠᱚ ᱦᱮᱡ ᱱᱟ, ᱯᱩᱨᱟᱹ ᱵᱷᱤᱲ᱾ ᱟᱵᱚ ᱵᱚᱱ ᱦᱚᱦᱚᱭᱟ ᱟᱨ ᱵᱟᱠᱚ ᱦᱤᱡᱩᱜᱼᱟ, ᱠᱟᱛᱷᱟ ᱵᱟᱝᱟ᱾ ᱮᱭᱥᱟ ᱱᱟᱦᱤ ᱦᱳ ᱥᱟᱠᱛᱟ᱾ ᱮᱭᱥᱟ ᱱᱟᱦᱤ ᱦᱳ ᱥᱟᱠᱛᱟ᱾ ᱚᱱᱟ ᱠᱷᱟᱹᱛᱤᱨ ᱛᱮ ᱦᱚᱦᱚᱣᱟᱫ ᱠᱚᱣᱟ ᱵᱚᱱ ᱛᱟᱦᱮᱸ ᱠᱟᱥᱴᱚᱢᱟᱨ ᱦᱚᱸ᱾ ᱟᱨ ᱦᱮᱡ ᱞᱮᱱ ᱜᱮᱭᱟ ᱠᱚ ᱦᱮᱡ ᱦᱚᱸ᱾ ᱟᱞᱮ ᱛᱟᱯᱚᱨᱮ ᱩᱱᱤ ᱞᱟᱹᱭ ᱠᱮᱜᱼᱟᱭ, ᱦᱚᱸ᱾ ᱟᱯᱮ ᱦᱚᱸ ᱠᱮ ᱚᱱᱟ ᱠᱷᱟᱹᱛᱤᱨ ᱦᱮᱡ ᱮᱱᱟ ᱠᱚ ᱟᱹᱰᱤ ᱜᱟᱱ᱾ ᱟᱨᱦᱚᱸ ᱚᱱᱟ ᱵᱟᱠᱷᱨᱟ ᱛᱮ ᱢᱤᱫ ᱯᱞᱮᱴ ᱯᱷᱨᱤ ᱛᱮ ᱮᱢᱟᱫ ᱵᱚᱱᱟ᱾ ᱡᱚᱢ ᱠᱮᱜᱼᱟ ᱞᱮ᱾ ᱡᱚᱢ ᱠᱮᱜᱼᱟ ᱞᱮ᱾ ᱱᱤᱛᱚᱜ ᱵᱚᱱ ᱥᱮᱴᱮᱨ ᱮᱱᱟ ᱫᱟᱨᱡᱤᱞᱤᱝ᱾ ᱦᱳᱭ, ᱫᱟᱨᱡᱤᱞᱤᱝ ᱫᱚ ᱫᱟᱨᱡᱤᱞᱤᱝ ᱨᱮᱜᱮ ᱢᱮᱱᱟᱜ ᱵᱚᱱ ᱫᱚ᱾ ᱫᱟᱨᱡᱤᱞᱤᱝ ᱨᱮᱱᱟᱝ ᱚᱱᱟ ᱱᱚᱰᱮ ᱯᱩᱨᱟᱹ ᱱᱚᱣᱟ ᱯᱮᱱᱰᱟᱞ, ᱱᱚᱣᱟ ᱢᱮᱱ ᱥᱤᱴᱤ᱾ ᱦᱮᱸ, ᱚᱱᱠᱟ ᱠᱷᱟᱛᱨᱟ ᱵᱩᱡᱷᱟᱹᱣ ᱮᱱᱟ᱾ ᱨᱟᱵᱟᱝ, ᱟᱹᱰᱤ ᱠᱷᱮᱪᱲᱟ ᱨᱟᱵᱟᱝ ᱠᱟᱱᱟ ᱛᱟᱦᱮᱸᱫ᱾ ᱴᱟᱭᱜᱟᱨ ᱦᱤᱞ ᱨᱮᱫᱚ 2 ᱫᱷᱟᱹᱨᱤᱡ ᱧᱩᱨ ᱞᱮᱱᱟ ᱛᱟᱦᱮᱸᱫ᱾ ᱱᱚᱰᱮ ᱫᱚ ᱦᱩᱭᱩᱜ ᱠᱟᱱᱟ 11, 12 ᱰᱤᱜᱽᱨᱤ ᱱᱚᱰᱮ ᱫᱚ ᱢᱮᱱᱟᱜᱼᱟ᱾ ᱦᱟᱸᱰᱮ ᱫᱚ ᱟᱹᱰᱤ ᱠᱚᱢ, ᱟᱹᱰᱤ ᱠᱚᱢ ᱢᱟᱱᱮ ᱟᱹᱰᱤ ᱠᱚᱢ, 2 ᱰᱤᱜᱽᱨᱤ ᱩᱛᱟᱹᱨ, ᱢᱟᱱᱮ 10 ᱰᱤᱜᱽᱨᱤ ᱢᱟᱭᱱᱟᱥ ᱠᱟᱛᱮᱫ᱾ ᱩᱱᱟᱹᱜ ᱤᱭᱟᱹ ᱜᱮ ᱵᱩᱡᱷᱟᱹᱜ ᱠᱟᱱᱟ ᱛᱟᱦᱮᱸᱫ, ᱨᱟᱵᱟᱝ ᱜᱮ᱾ ᱟᱨ ᱱᱚᱰᱮ ᱫᱚ ᱜᱟᱹᱰᱤ ᱵᱟᱠᱚ ᱞᱟᱜᱟ ᱦᱚᱪᱚᱣᱟᱜᱼᱟ, ᱚᱱᱟ ᱤᱫᱤ ᱛᱮ ᱱᱩᱠᱩ ᱠᱚ ᱴᱷᱮᱞᱟᱣ ᱤᱫᱤᱭᱮᱫᱼᱟ᱾ ᱦᱚᱲ ᱵᱷᱤᱲ ᱧᱚᱜ ᱜᱮᱭᱟ ᱛᱚ, ᱡᱚᱛᱚ ᱫᱤᱱ ᱜᱮ, ᱛᱮᱦᱮᱧ ᱮᱠᱞᱟ ᱫᱚ ᱵᱟᱝᱟ, ᱞᱟᱜᱟ ᱫᱚ ᱵᱟᱝᱟ ᱱᱚᱰᱮ ᱫᱚ᱾ ᱴᱷᱮᱞᱟᱣ ᱠᱟᱛᱮᱫ ᱜᱮ ᱤᱫᱤ ᱢᱮ, ᱴᱷᱮᱞᱟᱣ ᱠᱟᱛᱮᱫ ᱜᱮ ᱟᱹᱜᱩᱭ ᱢᱮ ᱱᱤᱭᱟᱹ ᱮᱨᱤᱭᱟ ᱨᱮᱫᱚ᱾ ᱱᱚᱜᱼᱚ ᱱᱚᱝᱠᱟ ᱠᱚ ᱜᱚᱜ ᱠᱟᱜᱼᱟ, ᱟᱹᱰᱤ ᱢᱚᱡᱟ ᱠᱚ ᱧᱮᱞᱚᱜᱼᱟ᱾ ᱫᱤᱯᱤᱞ ᱫᱚ ᱵᱟᱝ, ᱱᱚᱛᱮ ᱫᱚ ᱜᱚᱜ᱾ ᱦᱳᱭ, ᱡᱟᱦᱟᱸ ᱞᱮᱠᱟ ᱜᱚᱜ ᱟᱹᱜᱩ ᱠᱮᱜᱼᱟ, ᱩᱱᱠᱤᱱ ᱫᱚᱠᱤᱱ ᱫᱚᱦᱚ ᱠᱮᱜᱼᱟ, ᱫᱚᱦᱚᱭ ᱞᱟᱹᱜᱤᱫ ᱠᱤᱱ᱾ ᱟᱨ ᱱᱩᱭ ᱫᱚ ᱵᱟᱭ ᱫᱚᱦᱚ ᱠᱟᱜᱼᱟ᱾ ᱟᱹᱰᱤ ᱢᱚᱡᱟ᱾ ᱵᱟᱹᱵᱩᱣᱟᱜ ᱵᱮᱜᱽ ᱠᱟᱱᱟ ᱚᱱᱟ ᱫᱚ᱾ ᱵᱟᱹᱵᱩ ᱫᱚ ᱡᱟᱹᱯᱤᱫ ᱠᱮᱜᱼᱟᱭ? ᱡᱟᱹᱯᱤᱫ ᱠᱮᱜᱼᱟᱭ ᱪᱮ? ᱢᱟ, ᱱᱟᱣᱟ ᱜᱟᱹᱰᱤ ᱪᱤᱠᱟᱹᱭᱮᱱᱟ? ᱫᱟᱹᱲ ᱵᱟᱭ ᱫᱟᱹᱲᱮᱜᱼᱟ ᱪᱮ? ᱫᱮᱞᱟ, ᱦᱳᱭ, ᱫᱮᱞᱟ᱾ ᱱᱟᱣᱟ ᱜᱟᱹᱰᱤ ᱠᱷᱟᱨᱟᱯ ᱮᱱᱟ, ᱫᱟᱹᱲ ᱵᱟᱭ ᱫᱟᱹᱲᱮᱜᱼᱟ᱾ ᱥᱴᱟᱨᱴ ᱫᱚᱠᱤᱱ ᱥᱴᱟᱨᱴ ᱟᱠᱟᱜᱼᱟ᱾ ᱟᱨ ᱜᱟᱹᱰᱤ ᱫᱚ ᱵᱟᱭ ᱠᱷᱟᱨᱟᱯ ᱟᱠᱟᱱᱟ ᱠᱷᱟᱨᱟᱯ ᱫᱚ, ᱚᱱᱟ ᱫᱚ ᱱᱤᱭᱟᱹ ᱨᱟᱥᱛᱟ ᱨᱮᱫᱚ ᱴᱷᱮᱞᱟ ᱟᱛᱮᱫ ᱜᱮ ᱤᱫᱤ ᱯᱟᱲᱟᱣ ᱠᱚᱣᱟ, ᱚᱱᱟ ᱠᱷᱟᱹᱛᱤᱨ ᱛᱮ ᱴᱷᱮᱞᱟ ᱟᱛᱮᱫ ᱠᱤᱱ ᱤᱫᱤᱭᱮᱫᱼᱟ᱾ ᱛᱚᱵᱮ ᱛᱮᱦᱮᱧ ᱫᱚ ᱱᱟᱦᱟᱜ ᱟᱵᱚ ᱫᱚ ᱫᱟᱨᱡᱤᱞᱤᱝ ᱠᱷᱚᱱ ᱫᱚᱵᱚᱱ ᱚᱰᱚᱠ ᱮᱱᱟ, ᱟᱨ ᱵᱟᱵᱟ ᱛᱟᱹᱠᱤᱱ ᱵᱚᱱ ᱠᱩᱞᱤ ᱧᱚᱜ ᱠᱤᱱᱟ ᱱᱚᱰᱮ, ᱪᱮᱫ ᱞᱮᱠᱟ ᱵᱟ, ᱫᱟᱨᱡᱤᱞᱤᱝ ᱵᱮᱥᱟ ᱪᱮ ᱜᱮᱝᱴᱚᱠ ᱵᱮᱥᱟ? ᱢᱟᱱᱮ ᱫᱟᱨᱡᱤᱞᱤᱝ ᱦᱚᱸ ᱵᱮᱥ ᱜᱮᱭᱟ, ᱜᱮᱝᱴᱚᱠ ᱦᱚᱸ ᱵᱮᱥ ᱜᱮᱭᱟ᱾ ᱵᱟᱱᱟᱨ ᱜᱮ ᱵᱮᱥ ᱜᱮᱭᱟ? ᱵᱟᱱᱟᱨ ᱜᱮ ᱵᱮᱥ ᱜᱮᱭᱟ᱾ ᱟᱹᱞᱤᱧ ᱦᱤᱥᱟᱹᱵ ᱛᱮᱫᱚ ᱵᱟᱱᱟᱨ ᱜᱮ ᱵᱮᱥ ᱞᱤᱧ ᱢᱮᱛᱟᱜᱼᱟ᱾ ᱵᱟᱱᱟᱨ ᱜᱮ ᱵᱮᱥᱟ? ᱵᱟᱱᱟᱨ ᱜᱮ ᱵᱮᱥᱟ᱾ ᱚᱠᱟᱨᱮ ᱰᱷᱮᱨ ᱨᱮᱭᱟᱲ, ᱚᱠᱟᱨᱮ ᱵᱩᱡᱷᱟᱹᱣ ᱮᱱᱟ? ᱨᱮᱭᱟᱲ ᱫᱚ ᱦᱩᱭᱩᱜ ᱠᱟᱱᱟ ᱱᱚᱰᱮ ᱫᱟᱨᱡᱤᱞᱤᱝ ᱨᱮᱜᱮ᱾ ᱫᱟᱨᱡᱤᱞᱤᱝ ᱨᱮ, ᱦᱟᱸᱰᱮ ᱪᱮᱛᱟᱱ ᱨᱮ, ᱴᱟᱭᱜᱟᱨ ᱦᱤᱞ ᱪᱮᱛᱟᱱ᱾ ᱴᱟᱭᱜᱟᱨ ᱦᱤᱞ ᱨᱮ, ᱚᱱᱮ ᱚᱸᱰᱮ ᱰᱷᱮᱨ ᱨᱮᱭᱟᱲ ᱵᱩᱡᱷᱟᱹᱣ ᱮᱱᱟ᱾ ᱛᱤ ᱠᱚ ᱛᱤ ᱞᱮᱠᱟ ᱵᱟᱝ ᱵᱩᱡᱷᱟᱹᱣ ᱮᱱᱟ᱾ ᱢᱟᱱᱮ 2 ᱰᱤᱜᱽᱨᱤ ᱨᱮ ᱛᱟᱦᱮᱸ ᱞᱮᱱᱟ᱾ ᱦᱚᱸ, 2, 1 ᱤᱱᱠᱟᱹ᱾ ᱪᱟᱸᱫᱚ ᱨᱟᱠᱟᱵ ᱯᱷᱳᱴᱳ ᱥᱟᱱᱟ ᱠᱟᱱᱟ, ᱛᱤ ᱦᱚᱸ ᱛᱤ ᱵᱟᱭ ᱵᱩᱡᱷᱟᱹᱜ ᱠᱟᱱᱟ᱾ ᱛᱤ ᱞᱮᱠᱟ ᱵᱟᱭ ᱵᱩᱡᱷᱟᱹᱜ ᱠᱟᱱᱟ᱾ ᱪᱟᱸᱫᱚ ᱨᱟᱠᱟᱵ ᱠᱟᱱᱟ 6:20 ᱨᱮ᱾ 6:20 ᱨᱮ ᱩᱛᱟᱹᱨ ᱨᱟᱠᱟᱵ ᱮᱱᱟ, ᱨᱟᱭᱤᱴ ᱴᱟᱭᱤᱢ ᱨᱮ᱾ Right time. Darjeeling ᱥᱮᱫ ᱠᱚ ᱪᱟᱞᱟᱜ ᱠᱟᱱᱟ, ᱱᱤᱛᱚᱜ ᱥᱤᱞᱤᱜᱩᱲᱤ ᱵᱚᱱ ᱪᱟᱞᱟᱜ ᱠᱟᱱᱟ᱾ ᱟᱨ ᱢᱤᱫᱴᱟᱝ ᱜᱟᱹᱰᱤ ᱱᱟᱦᱟᱜ ᱟᱹᱣᱨᱤ ᱦᱤᱡᱩᱜᱼᱟ, ᱚᱱᱟ ᱤᱫᱤ ᱛᱮ ᱟᱵᱚ ᱵᱚᱱ ᱱᱚᱛᱮ ᱨᱮᱵᱚᱱ ᱴᱟᱭᱤᱢ ᱯᱟᱥ ᱧᱚᱜᱮᱜᱼᱟ᱾ ᱟᱨ ᱵᱟ ᱪᱮᱫ ᱠᱚᱢ ᱞᱟᱹᱭ ᱧᱚᱜ ᱟᱠᱚᱣᱟ ᱱᱚᱛᱮᱱᱟᱜ? ᱟᱨ ᱱᱚᱛᱮᱱᱟᱜ ᱧᱮᱞ ᱠᱟᱛᱮ ᱢᱟ ᱟᱵᱚ ᱢᱟ ᱟᱹᱰᱤ ᱦᱟᱦᱟᱲᱟ ᱜᱮᱵᱚ ᱵᱩᱡᱷᱟᱹᱣ ᱠᱮᱜᱼᱟ᱾ ᱫᱷᱤᱨᱤ ᱫᱟᱨᱮ ᱛᱮ ᱛᱚᱞ ᱟᱠᱟᱱ᱾ ᱯᱮᱨᱮᱡ ᱟᱠᱟᱱᱟ ᱱᱚᱣᱟ ᱥᱤᱠᱤᱢ ᱨᱟᱡᱽᱡᱚ ᱫᱚ ᱢᱤᱫᱴᱟᱝ ᱡᱚᱛᱚ ᱵᱩᱨᱩ ᱛᱮᱜᱮ ᱯᱮᱨᱮᱡ ᱟᱠᱟᱱᱟ᱾ ᱟᱨ ᱥᱤᱠᱤᱢ, ᱫᱟᱨᱡᱤᱞᱤᱝ, ᱜᱮᱝᱴᱚᱠ, ᱱᱚᱣᱟ ᱠᱚᱫᱚ ᱵᱩᱨᱩ ᱩᱛᱟᱹᱨ᱾ ᱢᱟᱱᱮ ᱢᱮᱱ ᱞᱮᱠᱷᱟᱱ 12 ᱵᱩᱨᱩ ᱠᱷᱚᱱ ᱦᱚᱸ ᱟᱨᱦᱚᱸ ᱰᱷᱮᱨ᱾ ᱟᱨᱦᱚᱸ ᱰᱷᱮᱨ, 12 ᱵᱩᱨᱩ ᱪᱮᱫ ᱱᱟ? 100ᱴᱤ ᱵᱩᱨᱩ ᱠᱷᱚᱱ 1000 ᱵᱩᱨᱩ᱾ 1000, 5000 ᱜᱟᱱ ᱵᱩᱨᱩ ᱢᱮᱱᱟᱜᱼᱟ᱾ ᱟᱹᱰᱤ ᱰᱷᱮᱨ ᱵᱩᱨᱩ ᱢᱮᱱᱟᱜᱼᱟ, ᱢᱟᱱᱮ 12 ᱵᱩᱨᱩ ᱢᱮᱱ ᱞᱮᱠᱷᱟᱱ ᱟᱹᱰᱤ ᱠᱚᱢ, ᱚᱱᱟ ᱫᱚ 12 ᱵᱩᱨᱩ ᱫᱚ᱾ ᱩᱱᱟᱹᱜ ᱩᱥᱩᱞ ᱩᱥᱩᱞ ᱵᱩᱨᱩ ᱢᱮᱱᱟᱜᱼᱟ, ᱧᱮᱞᱛᱮ ᱢᱟᱱᱮ ᱵᱷᱟᱹᱲᱩᱢ ᱵᱷᱟᱜ ᱜᱮᱵᱚᱱ ᱵᱩᱡᱷᱟᱹᱣ ᱜᱚᱫᱟ ᱢᱮᱱ ᱞᱮᱠᱷᱟᱱ᱾ ᱟᱨ ᱡᱚᱛᱚ ᱵᱩᱨᱩ ᱨᱮᱜᱮ ᱚᱲᱟᱜ ᱢᱮᱱᱟᱜᱼᱟ᱾ ᱟᱨ ᱵᱩᱨᱩ ᱨᱮᱜᱮ ᱡᱚᱛᱚ ᱚᱲᱟᱜ᱾ ᱦᱚᱸ, ᱵᱟᱡᱟᱨ ᱞᱮᱠᱟ ᱚᱲᱟᱜ ᱜᱚᱴᱟ ᱵᱩᱨᱩ᱾ ᱢᱟᱨᱟᱝ ᱢᱟᱨᱟᱝ ᱵᱤᱞᱰᱤᱝ, ᱢᱟᱨᱟᱝ ᱢᱟᱨᱟᱝ ᱦᱳᱴᱮᱞ᱾ ᱟᱨ ᱡᱚᱛᱚᱣᱟᱜ ᱥᱤᱥᱴᱮᱢᱮᱴᱤᱠ ᱟᱹᱰᱤ ᱱᱟᱯᱟᱭ᱾ ᱟᱨ ᱥᱤᱥᱴᱮᱢ ᱛᱮ ᱜᱟᱹᱰᱤ ᱞᱟᱜᱟ ᱠᱚᱨᱮᱱᱟᱜ ᱜᱟᱹᱰᱤ ᱞᱟᱜᱟ ᱠᱚᱨᱮᱱᱟᱜ, ᱰᱨᱟᱭᱵᱷᱟᱨ ᱠᱚᱣᱟᱜ ᱥᱤᱥᱴᱟᱪᱟᱨ ᱟᱹᱰᱤ ᱱᱟᱯᱟᱭ᱾ ᱵᱟᱭ ᱵᱟᱭ ᱚᱴᱚ ᱠᱟᱜ ᱠᱟᱱᱟ ᱵᱚᱱ ᱫᱟᱨᱡᱤᱞᱤᱝ ᱫᱚ᱾ ᱵᱟᱭ ᱵᱟᱭ᱾ ᱴᱟᱴᱟ᱾ ᱫᱟᱠᱟ ᱡᱚᱢ ᱱᱟᱦᱟᱜ ᱱᱚᱛᱮ ᱨᱮ ᱥᱴᱚᱯᱮᱡᱽ ᱵᱚᱱ ᱵᱮᱱᱟᱣ ᱠᱟᱜᱼᱟ, ᱫᱟᱠᱟ ᱡᱚᱢ ᱵᱚᱱ ᱫᱩᱲᱩᱵ ᱟᱠᱟᱱᱟ᱾ ᱫᱟᱨᱡᱤᱞᱤᱝ ᱠᱷᱚᱱ 43 ᱠᱤᱞᱳᱢᱤᱴᱟᱨ ᱫᱚ ᱱᱟᱦᱟᱜ ᱱᱚᱛᱮ ᱵᱚᱱ ᱦᱮᱡ ᱟᱠᱟᱱᱟ᱾ ᱱᱤᱛᱚᱜᱟᱜ ᱫᱚ ᱛᱟᱵᱚᱱ ᱱᱮᱜᱼᱮ ᱱᱤᱭᱟᱹ ᱜᱮ, ᱟᱹᱞᱩ ᱪᱚᱠᱷᱟ, ᱫᱟᱹᱞ, ᱟᱲᱟᱜ, ᱪᱮᱫ ᱟᱲᱟᱜ ᱠᱟᱱ ᱪᱚᱝ, ᱚᱱᱠᱟ ᱛᱮᱵᱚᱱ ᱫᱩᱲᱩᱵ ᱟᱠᱟᱱᱟ᱾ ᱟᱨ ᱦᱚᱞᱟ ᱡᱟᱦᱟᱸ ᱨᱮᱵᱚᱱ ᱪᱟᱞᱟᱣ ᱞᱮᱱᱟ ᱫᱟᱨᱡᱤᱞᱤᱝ ᱨᱮ, ᱚᱸᱰᱮ ᱫᱚ ᱱᱚᱝᱠᱟ ᱦᱟᱹᱨᱭᱟᱹᱲ ᱵᱟᱭ ᱧᱮᱞᱚᱜ ᱠᱟᱱᱟ ᱛᱟᱦᱮᱸᱫ᱾ ᱱᱚᱰᱮᱱᱟᱜ ᱦᱟᱹᱨᱭᱟᱹᱲ ᱡᱟᱦᱟᱸ ᱞᱮᱠᱟ ᱧᱮᱞᱚᱜ ᱠᱟᱱᱟ ᱪᱟ ᱵᱟᱜᱟᱱ᱾ ᱮᱨᱤᱭᱟ, ᱚᱱᱟ ᱮᱨᱤᱭᱟ ᱠᱟᱱᱟ᱾ ᱦᱟᱱᱛᱮ ᱱᱟᱛᱮ ᱠᱷᱚᱱ ᱤᱭᱟᱹ ᱥᱮ᱾ ᱯᱩᱨᱟᱹ ᱱᱚᱜᱼᱚ ᱱᱚᱣᱟ ᱠᱚᱨᱮ ᱜᱮ ᱯᱷᱤᱞᱢ ᱥᱩᱴᱤᱝ ᱫᱚᱠᱚ ᱦᱤᱡᱩᱜ ᱠᱟᱱᱟ᱾ ᱦᱮᱞᱳ᱾ ᱦᱮᱞᱳ᱾ ᱦᱟᱱᱟ ᱯᱟᱦᱴᱟ᱾ ᱫᱟᱨᱡᱤᱞᱤᱝ ᱠᱷᱚᱱ ᱢᱟ ᱢᱤᱫᱴᱟᱝ ᱥᱴᱚᱯᱮᱡᱽ ᱵᱚᱱ ᱛᱤᱸᱜᱩ ᱞᱟᱜᱼᱟ, ᱫᱟᱠᱟ ᱵᱚᱱ ᱡᱚᱢ ᱠᱮᱫ, ᱡᱚᱢ ᱧᱩ ᱵᱟᱲᱟ ᱠᱟᱛᱮᱫ ᱚᱸᱰᱮ ᱠᱷᱚᱱ ᱵᱚᱱ ᱞᱟᱲᱟᱣ ᱮᱱᱟ᱾ ᱟᱫᱚ ᱱᱟᱦᱟᱜ ᱥᱤᱞᱤᱜᱩᱲᱤ ᱨᱮᱜᱮ ᱵᱚᱱ ᱥᱮᱴᱮᱨ ᱟᱠᱟᱱᱟ᱾ ᱚᱱᱠᱟ ᱫᱚ ᱱᱟᱦᱟᱜ 12 ᱡᱚᱱ ᱟᱵᱚᱱ, 12 ᱫᱚ ᱵᱟᱝᱟ, ᱵᱟᱹᱵᱩ ᱟᱨ ᱵᱤᱴᱤ ᱛᱟᱹᱠᱤᱱ ᱢᱮᱥᱟ ᱠᱟᱛᱮᱫ 14 ᱡᱚᱱ ᱟᱵᱚᱱ᱾ ᱟᱫᱚ ᱢᱤᱫᱴᱟᱝ ᱨᱩᱢ ᱨᱮ ᱥᱟᱛ ᱡᱚᱱ ᱵᱚᱱ ᱛᱟᱦᱮᱱᱟ ᱟᱨ ᱢᱤᱫᱴᱟᱝ ᱫᱚ ᱪᱷᱚ ᱡᱚᱱ ᱵᱚᱱ ᱛᱟᱦᱮᱱᱟ ᱱᱟᱦᱟᱜ, ᱵᱟᱨᱭᱟ ᱨᱩᱢ ᱠᱚ ᱮᱢ ᱠᱟᱜᱼᱟ᱾ ᱟᱨ ᱱᱚᱣᱟ ᱨᱮᱱᱟᱜ ᱵᱟᱡᱮᱴ ᱠᱚᱫᱚ ᱱᱟᱦᱟᱜ ᱚᱱᱟ ᱠᱚᱫᱚ ᱱᱚᱛᱮ ᱨᱮᱵᱚᱱ ᱫᱟᱬᱟ ᱵᱷᱟᱜᱟᱣ ᱞᱮᱱ ᱜᱮ, ᱟᱨ ᱱᱟᱦᱟᱜ ᱤᱧ ᱞᱟᱹᱭ ᱟᱵᱚᱱᱟ᱾ ᱡᱚᱛᱚ ᱡᱟᱦᱟᱸ ᱛᱤᱱᱟᱹᱜ ᱯᱷᱞᱟᱭᱤᱴ ᱦᱩᱭᱮᱱ, ᱫᱟᱬᱟᱱ ᱦᱩᱭᱮᱱ, ᱡᱟᱦᱟᱸ ᱛᱤᱱᱟᱹᱜ ᱜᱮ ᱦᱩᱭᱮᱱ, ᱡᱚᱛᱚ ᱨᱮᱱᱟᱝ ᱵᱟᱡᱮᱴ ᱱᱟᱦᱟᱜ ᱤᱧ ᱞᱟᱹᱭ ᱟᱵᱚᱱᱟ, ᱛᱤᱱᱟᱹᱜ ᱠᱟᱛᱮ ᱯᱟᱲᱟᱣ ᱠᱟᱱᱟ ᱪᱮᱫ ᱠᱚᱫᱚ᱾ ᱦᱮᱡ ᱦᱮᱡ ᱛᱮᱜᱮ ᱟᱹᱰᱤ ᱞᱮᱴ ᱜᱚᱫ ᱮᱱᱟ, 5 ᱵᱟᱡᱟᱣ ᱜᱚᱫ ᱮᱱᱟ᱾ ᱚᱱᱛᱮ ᱠᱚᱨᱮ ᱵᱚᱱ ᱴᱟᱭᱤᱢ ᱯᱟᱥ ᱧᱚᱜ ᱫᱚ, ᱪᱟᱭ ᱵᱟᱜᱟᱱ ᱠᱚᱨᱮ ᱯᱩᱨᱟᱹ ᱵᱚᱱ ᱮᱱᱡᱚᱭ ᱠᱮᱜᱼᱟ, ᱯᱷᱳᱴᱳ ᱵᱟᱲᱟᱭᱮᱱᱟ ᱵᱚᱱ, ᱚᱱᱠᱟ ᱜᱮ ᱫᱟᱬᱟ ᱵᱟᱲᱟ ᱠᱮᱜᱼᱟ ᱵᱚᱱ᱾ ᱤᱱᱟᱹᱜ ᱛᱮᱜᱮ ᱴᱟᱭᱤᱢ ᱠᱚ ᱦᱩᱭᱱᱟ, ᱵᱟᱵᱚᱱ ᱴᱷᱤᱠᱟᱹ ᱞᱮᱜᱼᱟ, ᱥᱮᱴᱮᱨ ᱤᱫᱤ ᱜᱚᱫ ᱱᱟᱵᱚᱱ ᱤᱱᱟᱹᱜ ᱠᱷᱟᱱ ᱜᱮ᱾ ᱫᱟᱠᱟ ᱵᱚᱱ ᱡᱚᱢ ᱠᱮᱜᱼᱟ, ᱚᱸᱰᱮ ᱠᱷᱚᱱ 20 ᱠᱤᱞᱳᱢᱤᱴᱟᱨ ᱜᱟᱱ ᱜᱮ ᱦᱩᱭᱩᱜ ᱠᱟᱱᱟ ᱛᱟᱦᱮᱸ ᱫᱚ᱾ ᱦᱚᱸ, 20, 25 ᱮᱱᱛᱮ ᱫᱷᱟᱨᱟ ᱨᱮ᱾ ᱴᱷᱤᱠ ᱜᱮᱭᱟ ᱛᱚᱵᱮ, ᱱᱤᱛᱚᱜ ᱟᱵᱚ ᱵᱚᱱ ᱯᱷᱨᱮᱥ ᱵᱟᱲᱟ ᱧᱚᱜ ᱞᱮᱱ ᱜᱮ, ᱟᱫᱚ ᱵᱞᱚᱜ ᱱᱟᱦᱟᱜ ᱵᱚᱱ ᱪᱟᱵᱟᱭᱟ᱾ ᱱᱚᱰᱮ ᱵᱟᱹᱦᱩ ᱟᱨ ᱤᱧ, ᱵᱟᱹᱵᱩ ᱵᱤᱴᱤ ᱱᱚᱰᱮ, ᱱᱚᱰᱮ ᱟᱭᱳ ᱟᱨ ᱫᱟᱹᱭ, ᱱᱚᱰᱮ ᱦᱩᱰᱤᱧ ᱵᱟᱹᱵᱩ ᱟᱨ ᱵᱟᱵᱟ, ᱟᱨ ᱱᱚᱰᱮ ᱫᱚ ᱵᱤᱴᱤ ᱞᱟᱹᱜᱤᱫ ᱯᱨᱟᱭᱵᱷᱮᱴ ᱠᱟᱱᱟ ᱚᱱᱟ ᱫᱚ᱾ ᱵᱤᱴᱤ ᱦᱚᱸᱭ ᱜᱤᱛᱤᱡ ᱫᱟᱲᱮᱭᱟᱜᱼᱟ, ᱟᱨ ᱵᱟᱠᱷᱟᱱ ᱡᱟᱦᱟᱸᱭ ᱜᱮ ᱱᱟᱦᱟᱜ ᱵᱚᱱ ᱜᱤᱛᱤᱡᱼᱟ ᱚᱸᱰᱮ ᱫᱚ᱾ ᱵᱟᱹᱵᱩ ᱫᱚ ᱡᱟᱹᱯᱤᱫ ᱵᱟᱭ ᱡᱟᱹᱯᱤᱫ ᱟᱠᱟᱫ ᱫᱚ, ᱩᱱᱤ ᱫᱚ ᱮᱱᱟᱝ ᱠᱷᱚᱱ ᱜᱮ ᱮᱱᱮᱡ ᱡᱚᱝ ᱠᱟᱱᱟᱭ᱾ ᱦᱮᱞᱳ, ᱡᱚᱦᱟᱨ ᱜᱮ᱾ ᱪᱮᱫ ᱞᱮᱠᱟ, ᱪᱮᱫ ᱞᱮᱠᱟ ᱠᱷᱚᱵᱚᱨ? ᱵᱤᱱᱫᱟᱥ ᱨᱮᱜᱮ ᱢᱮᱱᱟᱭᱟ ᱱᱩᱭ ᱦᱚᱸ᱾ ᱛᱚ ᱫᱟᱠᱟ ᱠᱚᱢᱟ ᱱᱟᱦᱟᱜ ᱤᱥᱤᱱ ᱮᱱᱟ, ᱤᱥᱤᱱ ᱠᱟᱛᱮ ᱫᱟᱠᱟ ᱡᱚᱢ ᱥᱮᱫ ᱵᱚᱱ ᱦᱮᱡ ᱟᱠᱟᱱᱟ᱾ ᱟᱵᱚ ᱫᱚᱵᱚᱱ ᱛᱟᱭᱱᱚᱢ ᱦᱟᱛᱟᱲ ᱧᱚᱜᱚᱜᱼᱟ, ᱵᱟᱹᱵᱩ ᱡᱟᱹᱯᱤᱫ ᱟᱠᱟᱫ ᱫᱚ᱾ ᱢᱟᱲᱟᱝ ᱵᱟᱹᱦᱩ ᱛᱟᱠᱚ ᱢᱟᱲᱟᱝ ᱠᱚ ᱡᱚᱢᱮᱜᱼᱟ, ᱵᱟᱵᱟ ᱛᱟᱠᱚ ᱠᱚ᱾ ᱟᱵᱚ ᱫᱚ ᱛᱟᱭᱱᱚᱢ ᱛᱮ ᱱᱟᱦᱟᱜ ᱟᱵᱚ ᱫᱚ᱾ ᱟᱨ ᱫᱩᱲᱩᱵ ᱩᱛᱟᱹᱨ ᱟᱠᱟᱱᱟ ᱠᱚ ᱛᱟᱵᱚᱱ ᱡᱚᱛᱚ᱾ ᱱᱚᱰᱮ ᱢᱮᱱᱟᱭᱟ ᱵᱟᱹᱦᱩ, ᱫᱟᱹᱭ, ᱦᱩᱰᱤᱧ ᱵᱟᱹᱵᱩ, ᱢᱟᱢᱚ, ᱢᱟᱹᱢᱤ, ᱵᱟᱵᱟ, ᱟᱭᱳ, ᱵᱤᱴᱤ, ᱦᱩᱰᱤᱧᱤᱡ ᱵᱟᱹᱵᱩ, ᱦᱚᱯᱚᱱ ᱟᱭᱳ ᱟᱨ ᱠᱟᱠᱟ ᱫᱚ ᱦᱟᱱᱮ ᱢᱩᱪᱟᱹᱫ ᱨᱮ ᱩᱛᱟᱹᱨ᱾ ᱚᱱᱮ ᱚᱱᱛᱮ ᱨᱮ ᱢᱩᱪᱟᱹᱫ ᱨᱮ ᱠᱟᱠᱟ᱾ ᱛᱮᱦᱮᱧᱟᱜ ᱩᱛᱩ ᱫᱚ ᱟᱫᱷᱟ ᱫᱚ ᱱᱟᱦᱟᱜ ᱡᱤᱞ ᱵᱚᱱ ᱡᱚᱢᱮᱜᱼᱟ, ᱟᱫᱷᱟ ᱫᱚ ᱯᱚᱱᱤᱨ ᱠᱚ ᱢᱮᱥᱟᱢᱤᱥᱤ ᱢᱮᱱᱟᱜ ᱵᱚᱱᱟ᱾ ᱟᱪᱪᱷᱟ, ᱚᱱᱟ ᱛᱷᱟᱹᱨᱤ ᱫᱚ ᱯᱚᱱᱤᱨ ᱠᱟᱱᱟ ᱱᱚᱣᱟ ᱫᱚ᱾ ᱦᱮᱸ? ଲେଗ୍ ପିସ୍ ଦେଖା ଟିକେ। ᱡᱤᱞ ᱫᱚ ᱵᱟᱝ? ᱪᱮᱫ ᱠᱟᱱᱟ, ᱪᱤᱠᱮᱱ ᱪᱮ ᱢᱚᱴᱚᱱ? ᱪᱤᱠᱮᱱ᱾ ᱴᱷᱤᱠ ᱜᱮᱭᱟ᱾ ᱢᱟᱹᱭ, ᱢᱟᱹᱭ, ᱢᱟ, ᱢᱟᱹᱭ᱾ ᱦᱟᱯᱮ᱾ ᱛᱟᱭᱟ ᱦᱟᱸᱜ᱾ ᱢᱟ ᱢᱟᱢᱤ, ᱫᱮᱠᱷᱟᱣ ᱧᱚᱜ ᱵᱤᱱ ᱯᱚᱱᱤᱨ ᱛᱟᱹᱵᱤᱱ᱾ ᱢᱚᱴᱚᱱ, ᱢᱚᱴᱚᱱ ᱛᱟᱹᱵᱤᱱ᱾ ᱯᱚᱱᱤᱨ ᱜᱮ? ᱦᱮᱸ, ᱯᱚᱱᱤᱨ ᱜᱮ᱾ ᱥᱚᱧᱡᱚᱭ, ᱢᱚᱴᱚᱱ ᱠᱷᱟᱣ ᱛᱷᱚᱲᱟ᱾ ᱦᱮᱸ? ᱢᱟ, ᱢᱟ, ᱡᱚᱢ ᱧᱚᱜ ᱢᱮ᱾ ᱛᱮᱦᱮᱧ ᱫᱚ ᱱᱟᱦᱟᱜ ᱟᱹᱰᱤ ᱠᱷᱟᱛᱨᱟ ᱦᱟᱜ ᱨᱮᱠᱚ ᱮᱢ ᱟᱠᱟᱫ ᱵᱚᱱᱟ᱾ ᱯᱩᱨᱟᱹ ᱦᱩᱰᱤᱧ ᱦᱩᱰᱤᱧ ᱪᱮᱞᱟᱝ ᱨᱮᱠᱚ ᱥᱩᱨ ᱟᱠᱟᱫ ᱵᱚᱱᱟ᱾ ᱫᱟᱹᱞ ᱩᱛᱩ, ᱡᱤᱞ ᱩᱛᱩ, ᱯᱚᱱᱤᱨ ᱠᱚ, ᱟᱨ ᱫᱟᱠᱟ ᱫᱚ ᱱᱟᱦᱟᱜ ᱡᱟᱹᱴᱤ ᱨᱮᱜᱮ ᱢᱮᱱᱟᱜᱼᱟ, ᱢᱟᱱᱮ ᱛᱷᱟᱹᱨᱤ ᱨᱮᱜᱮ ᱱᱟᱦᱟᱜ᱾ ᱫᱟᱠᱟ ᱠᱚᱫᱚ ᱵᱚᱱ ᱡᱚᱢ ᱦᱩᱭ ᱠᱮᱜᱼᱟ, ᱟᱨ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ ᱯᱟᱪᱮ᱾ ᱱᱤᱛᱚᱜ ᱟᱨᱦᱚᱸ ᱦᱤᱡᱩᱜ ᱠᱟᱱᱟ ᱪᱮᱫ ᱪᱚᱝ? ᱱᱤᱛᱚᱜ ᱟᱨᱦᱚᱸ ᱪᱮᱫ ᱪᱚᱠᱚ ᱚᱰᱟᱨ ᱟᱠᱟᱫᱼᱟ, ᱵᱟᱹᱧ ᱵᱟᱲᱟᱭ ᱛᱟᱵᱚᱱ ᱤᱧ ᱫᱚ ᱛᱟᱦᱮᱸᱫ᱾ ᱟᱨ ᱪᱮᱫ ᱠᱚ ᱚᱰᱟᱨ ᱟᱠᱟᱫᱼᱟ, ᱚᱱᱟ ᱠᱚᱫᱚ ᱵᱟᱵᱚᱱ ᱧᱮᱞᱟ ᱛᱟᱦᱮᱸᱫ᱾ ᱟᱫᱚ ᱡᱟᱦᱟᱸ ᱡᱤᱞ ᱫᱟᱠᱟ ᱵᱚᱱ ᱡᱚᱢ ᱠᱮᱜᱼᱟ, ᱯᱨᱚᱛᱷᱚᱢ ᱦᱤᱞᱳᱜ ᱡᱟᱦᱟᱸ ᱞᱮᱠᱟ ᱵᱚᱱ ᱡᱚᱢ ᱞᱮᱜᱼᱟ ᱦᱮᱡ ᱥᱮᱴᱮᱨ ᱠᱟᱛᱮᱫ, ᱚᱱᱠᱟ ᱜᱮ ᱛᱮᱦᱮᱧ ᱦᱚᱸ ᱱᱚᱰᱮ ᱦᱮᱡ ᱥᱮᱴᱮᱨ ᱠᱟᱛᱮᱫ ᱱᱟᱦᱟᱜ ᱢᱤᱫ ᱜᱷᱟᱹᱲᱤᱡ ᱵᱟᱜᱰᱚᱜᱽᱨᱟ ᱮᱭᱟᱨᱯᱳᱨᱴ ᱥᱩᱨ ᱨᱮ ᱱᱟᱦᱟᱜ ᱵᱚᱱ ᱰᱮᱨᱟ ᱵᱚᱱ ᱦᱟᱛᱟᱣ ᱟᱠᱟᱫᱼᱟ᱾ ᱟᱫᱚ ᱦᱮᱡ ᱛᱚᱨᱟ ᱜᱮ ᱱᱟᱦᱟᱜ ᱱᱚᱜᱼᱚ ᱱᱚᱝᱠᱟ ᱛᱮᱦᱮᱧ ᱫᱚ ᱡᱤᱞ ᱫᱟᱠᱟ ᱵᱚᱱ ᱡᱚᱢ ᱠᱮᱜᱼᱟ᱾ ᱜᱟᱯᱟ ᱫᱚ ᱱᱟᱦᱟᱜ ᱪᱮᱫ ᱵᱚᱱ ᱡᱚᱢᱟ ᱚᱱᱟ ᱫᱚ ᱵᱟᱭ ᱢᱮᱱᱚᱜᱚᱜᱼᱟ᱾ ᱛᱮᱦᱮᱧ ᱫᱚ ᱱᱟᱦᱟᱜ ᱡᱤᱞ ᱫᱟᱠᱟ ᱠᱚ ᱮᱢᱟᱫ ᱵᱚᱱᱟ᱾ ᱟᱨ ᱱᱤᱛᱚᱜ ᱱᱟᱦᱟᱜ ᱪᱮᱫ ᱠᱚ ᱚᱰᱟᱨ ᱠᱟᱜᱼᱟ ᱚᱱᱟ ᱵᱟᱵᱚᱱ ᱵᱟᱲᱟᱭ ᱜᱚᱫ ᱠᱟᱜᱼᱟ᱾ ᱟᱨ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱮᱜᱼᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱡᱚᱦᱟᱨ, ᱡᱚᱦᱟᱨ᱾ ᱵᱟᱭ ᱵᱟᱭ᱾ ᱴᱟᱴᱟ᱾ ᱡᱚᱦᱟᱨ ᱜᱮ᱾ ᱴᱟᱴᱟ, ᱴᱟᱴᱟ᱾ ᱮᱱᱡᱚᱭ, ᱮᱱᱡᱚᱭ᱾